ᱡᱚᱦᱟᱨ ᱜᱮ᱾ ᱢᱤᱫᱴᱟᱝ ᱥᱟᱸᱫᱮᱥ ᱛᱟᱵᱚᱱ ᱟᱸᱡᱚᱢ ᱛᱟᱵᱚᱱ ᱯᱮ᱾ ᱡᱟᱦᱟᱸᱭ ᱟᱹᱫᱤᱵᱟᱹᱥᱤ ᱠᱚᱲᱟ ᱠᱚ ᱠᱩᱲᱤ ᱠᱚ ᱛᱟᱵᱚᱱ ᱵᱤᱡᱮᱯᱤ ᱨᱮᱯᱮ ᱠᱟᱹᱢᱤ ᱠᱟᱱᱟ, ᱡᱟᱦᱟᱸᱭ ᱟᱹᱫᱤᱵᱟᱹᱥᱤ ᱠᱚᱲᱟ ᱠᱩᱲᱤ ᱠᱚ ᱛᱟᱵᱚᱱ ᱵᱤᱡᱮᱯᱤ ᱨᱮᱯᱮ ᱠᱟᱹᱢᱤ ᱠᱟᱱᱟ, ᱢᱟᱱᱮ ᱫᱚ ᱟᱯᱮ ᱫᱚ ᱚᱱᱫᱷᱚ ᱵᱷᱚᱠᱛᱚ ᱨᱮᱯᱮ ᱞᱮᱠᱷᱟ ᱩᱛᱟᱹᱨ ᱟᱠᱟᱱᱟ᱾ ᱟᱨ ᱟᱯᱮᱭᱟᱜ ᱫᱷᱚᱨᱚᱢ ᱫᱚ ᱦᱩᱭᱩᱜ ᱠᱟᱱᱟ, ᱢᱟᱨᱟᱝ ᱫᱷᱚᱨᱚᱢ ᱫᱚ ᱦᱩᱭᱩᱜ ᱠᱟᱱᱟ ᱰᱟᱹᱝᱨᱤ ᱫᱟᱜ ᱯᱮ ᱧᱩᱭᱟ ᱟᱨ ᱜᱩᱨᱤᱡ ᱯᱮ ᱡᱚᱢᱟ᱾ ᱡᱩᱫᱤ ᱵᱤᱡᱮᱯᱤ ᱨᱮᱯᱮ ᱠᱟᱹᱢᱤ ᱠᱟᱱᱟ, ᱮᱱᱠᱷᱟᱱ ᱰᱟᱹᱝᱨᱤ ᱫᱟᱜ ᱧᱩᱭ ᱯᱮ, ᱰᱟᱹᱝᱨᱤ ᱡᱚᱨᱮᱭᱟ ᱧᱩᱭ ᱯᱮ ᱟᱨ ᱜᱩᱨᱤᱡ ᱫᱚ ᱡᱚᱢ ᱯᱮ᱾ ᱱᱚᱣᱟ ᱫᱚ ᱵᱤᱡᱮᱯᱤᱭᱟᱜ ᱫᱷᱚᱨᱢᱚ ᱠᱟᱱᱟ, ᱦᱤᱱᱫᱩ ᱫᱷᱚᱨᱢᱚᱣᱟᱜ ᱫᱷᱚᱨᱢᱚ ᱠᱟᱱᱟ᱾ ᱢᱟ ᱛᱟᱵᱚᱱ ᱞᱟᱯᱮᱫ ᱯᱮ, ᱵᱤᱡᱮᱯᱤ ᱨᱮ ᱠᱟᱹᱢᱤ ᱠᱟᱱ ᱟᱹᱫᱤᱵᱟᱹᱥᱤ ᱠᱚᱲᱟ ᱠᱚ, ᱢᱟ ᱥᱚᱨᱵᱚᱛ ᱞᱮᱠᱟ ᱧᱩᱭ ᱯᱮ ᱰᱟᱹᱝᱨᱤ ᱡᱚᱨᱮᱭᱟ ᱫᱟᱜ ᱟᱨ ᱜᱩᱨᱤᱡ ᱡᱚᱢ ᱯᱮ, ᱞᱟᱯᱮᱫᱚᱜ ᱯᱮ ᱯᱩᱨᱟᱹ ᱫᱟᱠᱟ ᱞᱮᱠᱟ᱾ ᱪᱮᱠᱟᱛᱮ ᱟᱯᱮ ᱫᱚᱯᱮ ᱦᱤᱱᱫᱩ ᱫᱷᱚᱨᱚᱢ ᱦᱚᱲ ᱠᱟᱱᱟ, ᱟᱨᱮᱥᱮᱥ ᱦᱚᱲ ᱠᱟᱱᱟ ᱯᱮ, ᱟᱯᱮ ᱫᱚ ᱚᱱᱟ ᱫᱷᱚᱨᱚᱢ ᱫᱚ ᱯᱟᱞᱚᱱ ᱯᱮ᱾ ᱴᱷᱤᱠ ᱜᱮᱭᱟ, ᱢᱟ ᱡᱚᱦᱟᱨ ᱜᱮ᱾